ᱚᱠᱛᱮ ᱯᱟᱨᱚᱢ ᱪᱟᱞᱟᱜᱼᱟ, ᱢᱮᱱᱠᱷᱟᱱ ᱠᱤᱪᱷᱩ ᱠᱤᱪᱷᱩ ᱩᱭᱦᱟᱹᱨ ᱵᱟᱥᱟ ᱠᱚᱜᱼᱟ ᱢᱚᱱᱮ ᱨᱮᱜᱮ᱾ ᱱᱤᱡᱩᱨ ᱧᱮᱞ ᱠᱟᱛᱮ ᱛᱮᱦᱮᱧ ᱡᱩᱫᱤ ᱚᱠᱚᱭᱮᱢ ᱮᱲᱮᱭᱮ ᱠᱟᱱᱟ, ᱩᱭᱦᱟᱹᱨ ᱫᱚᱦᱚ ᱠᱟᱜ ᱢᱮ, ᱚᱠᱛᱮ ᱥᱮᱴᱮᱨᱚᱜᱼᱟ, ᱚᱱᱟ ᱠᱷᱚᱱ ᱵᱟᱹᱲᱛᱤ ᱟᱢᱮᱢ ᱮᱲᱮᱜᱼᱟ᱾ ᱡᱟᱱᱟᱢ ᱠᱷᱚᱱ ᱛᱮ ᱜᱩᱡᱩᱜ ᱫᱚ ᱚᱠᱛᱮ ᱨᱮᱱᱟᱝ ᱠᱟᱹᱨᱤᱠᱚᱞ, ᱢᱮᱱᱠᱷᱟᱱ ᱜᱩᱡᱩᱜ ᱛᱟᱭᱱᱚᱢ ᱦᱚᱸ ᱦᱚᱲ ᱠᱚᱣᱟᱜ ᱩᱭᱦᱟᱹᱨ ᱨᱮ ᱵᱟᱧᱪᱟᱣ ᱛᱟᱦᱮᱱ ᱫᱚ ᱟᱢᱟᱜ ᱠᱟᱹᱢᱤ ᱨᱮᱱᱟᱝ ᱠᱩᱲᱟᱹᱭ᱾ ᱮᱴᱟᱜ ᱦᱚᱲᱟᱜ ᱱᱤᱡᱩᱨ ᱚᱠᱛᱮ ᱨᱮ ᱵᱷᱟᱫᱮᱥ ᱴᱚᱴᱚᱥᱟ ᱟᱨ ᱞᱟᱸᱫᱟ ᱢᱟᱸᱜᱟᱞ ᱞᱟᱦᱟᱨᱮ ᱟᱯᱱᱟᱨ ᱛᱮᱦᱚᱸ ᱧᱮᱞᱚᱜ ᱢᱮ, ᱟᱢ ᱛᱤᱱᱟᱹᱜ ᱮᱢ ᱱᱤᱡᱩᱨᱟ᱾ ᱥᱟᱹᱨᱤᱛᱮ, ᱱᱚᱣᱟ ᱫᱷᱟᱹᱨᱛᱤ ᱨᱮ ᱚᱠᱚᱭ ᱦᱚᱸ ᱯᱮᱨᱮᱡ ᱯᱩᱨᱩᱱ ᱫᱚ ᱵᱟᱹᱱᱩᱜ ᱠᱚᱣᱟ᱾ ᱥᱟᱹᱜᱟᱹᱭ ᱡᱩᱫᱤ ᱩᱭᱦᱟᱹᱨ ᱥᱟᱶᱛᱮ ᱢᱮᱥᱟᱭᱮᱱᱟ, ᱠᱚᱴᱷᱤᱱ ᱜᱮᱭᱟ ᱚᱱᱟ ᱨᱟᱹᱯᱩᱫ ᱫᱚ᱾ ᱢᱮᱱᱠᱷᱟᱱ ᱥᱟᱹᱜᱟᱹᱭ ᱡᱩᱫᱤ ᱟᱯᱱᱟᱨᱟᱜ ᱥᱟᱱᱟ ᱯᱩᱨᱟᱹᱣ ᱨᱮ ᱢᱮᱥᱟᱭᱮᱱᱟ, ᱚᱱᱟ ᱡᱚᱲᱟᱣ ᱫᱚᱦᱚ ᱟᱹᱰᱤ ᱟᱸᱴᱟ᱾ ᱟᱢᱟᱜ ᱯᱟᱹᱛᱭᱟᱹᱣ ᱥᱟᱶ ᱡᱟᱦᱟᱸᱭ ᱛᱷᱩᱛᱤᱭᱮᱫᱟ, ᱩᱱᱤ ᱥᱟᱨᱟᱯ ᱮᱢ ᱵᱟᱭ ᱡᱟᱹᱨᱩᱲᱟ, ᱪᱮᱫᱟᱜ ᱡᱮ ᱚᱠᱛᱮ ᱫᱚ ᱯᱟᱨᱚᱢ ᱪᱟᱞᱟᱜ ᱨᱮᱦᱚᱸᱭ ᱯᱟᱲᱟᱣ ᱛᱟᱨᱟ ᱢᱮᱭᱟ᱾ ᱡᱟᱦᱟᱸᱭ ᱡᱩᱫᱤ ᱫᱩᱞᱟᱹᱲ ᱛᱮ ᱵᱟᱢ ᱛᱚᱞ ᱴᱟᱨᱦᱟᱣ ᱫᱟᱲᱮᱭᱟᱫᱮᱭᱟ, ᱥᱟᱹᱜᱟᱹᱭ ᱨᱮᱱᱟᱝ ᱠᱤᱨᱭᱟᱹ ᱠᱟᱛᱮ ᱟᱞᱚᱢ ᱟᱠᱚᱴᱮᱭᱟ ᱩᱱᱤ ᱫᱚ᱾ ᱪᱮᱫᱟᱜ ᱡᱮ ᱡᱟᱦᱟᱸᱭ ᱫᱩᱞᱟᱹᱲᱮ ᱛᱚᱯᱟᱜ ᱠᱮᱫᱟ, ᱩᱱᱤ ᱫᱚ ᱥᱟᱹᱜᱟᱹᱭ ᱦᱚᱸᱭ ᱵᱮᱵᱟᱹᱥᱩᱛᱟᱜᱼᱟ᱾ ᱥᱟᱹᱜᱟᱹᱭ ᱫᱚ ᱢᱤᱫ ᱪᱮᱬᱮ ᱞᱮᱠᱟ, ᱥᱟᱵ ᱩᱨᱤᱡ ᱞᱮᱠᱷᱟᱱᱮ ᱜᱩᱡᱩᱜᱼᱟ, ᱟᱨ ᱡᱩᱫᱤ ᱱᱟᱥᱮ ᱩᱰᱤᱡ ᱮᱢ ᱥᱟᱵ ᱟᱠᱟᱫᱮᱭᱟ, ᱮᱱᱠᱷᱟᱱᱮ ᱩᱰᱟᱹ ᱵᱟᱹᱜᱤᱭᱟᱢᱟ, ᱟᱨ ᱡᱚᱛᱚᱱ ᱛᱮᱢ ᱥᱟᱵ ᱠᱟᱭ ᱠᱷᱟᱱ ᱥᱟᱶᱨᱮ ᱛᱟᱦᱮᱸ ᱠᱚᱜᱼᱟ᱾ ᱢᱚᱞᱚᱝ ᱞᱤᱠᱷᱚᱱ ᱨᱮᱱᱟᱝ ᱵᱤᱠᱚᱞᱯᱚ ᱵᱟᱹᱱᱩᱜᱼᱟ᱾ ᱛᱤᱱᱟᱹᱜ ᱮᱢ ᱮᱢ ᱟᱠᱟᱫᱼᱟ, ᱩᱱᱟᱹᱜ ᱜᱮᱢ ᱧᱟᱢ ᱨᱩᱣᱟᱹᱲᱟ, ᱮᱴᱟᱜ ᱞᱮᱠᱟᱛᱮ ᱵᱟᱝᱠᱷᱟᱱ ᱮᱴᱟᱜ ᱦᱚᱨᱛᱮ᱾ ᱚᱠᱚᱭ ᱡᱩᱫᱤ ᱫᱩᱠ ᱮᱢ ᱮᱢ ᱟᱠᱟᱣᱟᱫᱮᱭᱟ, ᱫᱩᱠ ᱫᱚᱢ ᱧᱟᱢ ᱜᱮᱭᱟ ᱟᱢ ᱦᱚᱸ, ᱛᱮᱦᱮᱧ ᱵᱟᱝᱠᱷᱟᱱ ᱜᱟᱯᱟ᱾ ᱵᱟᱹᱲᱛᱤ ᱟᱞᱚᱢ ᱵᱷᱟᱵᱽᱱᱟᱜᱼᱟ, ᱪᱮᱫᱟᱜ ᱡᱮ ᱵᱟᱹᱲᱛᱤ ᱵᱷᱟᱵᱽᱱᱟ ᱜᱟᱯᱟᱦᱟᱜ ᱮᱴᱠᱮᱴᱚᱬᱮ ᱫᱚ ᱚᱦᱚᱭ ᱥᱟᱦᱟ ᱫᱟᱲᱮ ᱠᱮᱭᱟ, ᱢᱮᱱᱠᱷᱟᱱ ᱛᱮᱦᱮᱧᱟᱜ ᱥᱩᱞᱩᱠ ᱦᱚᱸᱭ ᱥᱟᱦᱟᱲ ᱛᱟᱢᱟ᱾ ᱟᱫ ᱟᱠᱟᱱᱤᱡ ᱫᱚ ᱯᱟᱱᱛᱮ ᱧᱟᱢ ᱟᱞᱜᱟ ᱜᱮᱭᱟ, ᱢᱮᱱᱠᱷᱟᱱ ᱵᱚᱫᱚᱞ ᱟᱠᱟᱱᱤᱡ ᱫᱚ ᱵᱟᱢ ᱯᱟᱱᱛᱮ ᱧᱟᱢ ᱫᱟᱲᱮᱭᱟᱭᱟ᱾ ᱥᱟᱱᱟ ᱯᱩᱨᱟᱹᱣ ᱞᱮᱱᱠᱷᱟᱱ ᱥᱤᱵᱤᱞ ᱫᱩᱞᱟᱹᱲ ᱦᱚᱸ ᱠᱟᱥᱟᱜᱼᱟ᱾ ᱟᱢᱟᱜ ᱯᱮᱨᱮᱡ ᱯᱩᱨᱩᱱ ᱚᱠᱛᱮ ᱨᱮᱦᱚᱸ ᱩᱱᱤᱜᱮ ᱥᱟᱶᱨᱮ ᱫᱚᱦᱚᱭᱮᱢ, ᱡᱟᱦᱟᱸᱭ ᱟᱢᱟᱜ ᱨᱮᱸᱜᱮᱡᱚᱜ ᱚᱠᱛᱮ ᱨᱮᱦᱚᱸ ᱥᱟᱶᱨᱮ ᱛᱟᱦᱮᱸ ᱠᱟᱱ᱾